ᱳᱰᱤᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮᱱᱟᱜ ᱥᱤᱢᱲᱤᱯᱩᱨ ᱟᱹᱛᱩ ᱨᱤᱱᱤᱡ ᱢᱟᱹᱡᱷᱤ ᱵᱟᱵᱟ ᱦᱟᱫᱤᱵᱟᱱᱫᱷᱩ ᱠᱤᱥᱠᱩᱣᱟᱜ ᱟᱹᱭᱩᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱥᱛᱟ ᱢᱩᱞᱩᱠ ᱨᱤᱱ ᱯᱟᱨᱜᱟᱱᱟ ᱠᱚ ᱟᱛᱮ ᱢᱟᱹᱡᱷᱤ ᱢᱟᱯᱟᱡᱤ ᱪᱤᱨᱜᱟᱹᱞ ᱜᱟᱞᱚᱪ ᱦᱩᱭ ᱮᱱᱟ᱾ ᱟᱨ ᱟᱹᱛᱩ ᱨᱮᱱᱟᱜ ᱨᱟᱭ ᱨᱤᱛ, ᱵᱚᱸᱜᱟ ᱵᱩᱨᱩ, ᱢᱟᱹᱡᱷᱤ ᱢᱟᱯᱟᱡᱤ ᱠᱚᱣᱟᱜ ᱠᱟᱹᱢᱤ ᱦᱚᱨᱟ ᱦᱚᱸ ᱥᱟᱶ ᱥᱟᱶᱛᱮ ᱥᱟᱱᱛᱟᱲᱤ ᱯᱟᱹᱨᱥᱤ ᱚᱞᱚᱜ ᱯᱟᱲᱦᱟᱣ ᱮᱢᱟᱱ ᱠᱚ ᱵᱟᱵᱚᱫ ᱛᱮᱠᱚ ᱨᱚᱯᱚᱲ ᱮᱱᱟ᱾ ᱟᱨ ᱚᱱᱟ ᱥᱟᱶᱛᱮ ᱫᱤᱥᱚᱢ ᱨᱮᱱᱟᱜ ᱯᱷᱩᱨᱜᱟᱹᱞ ᱢᱟᱦᱟ, ᱡᱟᱦᱟᱸ ᱫᱚ 75 ᱥᱮᱨᱢᱟᱭ ᱞᱮᱵᱮᱫ ᱮᱫᱟ ᱫᱤᱥᱚᱢ ᱯᱷᱩᱨᱜᱟᱹᱞ ᱠᱟᱛᱮ, ᱢᱮᱱᱠᱷᱟᱱ ᱱᱤᱛ ᱦᱟᱹᱵᱤᱡ ᱛᱮ ᱪᱮᱫᱟᱜ ᱵᱟᱝ ᱠᱚ ᱢᱟᱲᱟᱝ ᱫᱟᱲᱮ ᱟᱠᱟᱫᱟ ᱥᱮ ᱪᱮᱫᱟᱜ ᱪᱮᱫ ᱨᱮ ᱟᱱᱟᱴ ᱯᱟᱲᱟᱣ ᱟᱠᱟᱱᱟ, ᱚᱱᱟ ᱠᱚ ᱵᱟᱵᱚᱫ ᱛᱮᱠᱚ ᱨᱚᱯᱚᱲ ᱮᱱᱟ᱾ ᱟᱨ ᱚᱸᱰᱮ ᱥᱮᱴᱮᱨ ᱠᱚ ᱛᱟᱦᱮᱸ ᱟᱠᱟᱱ ᱛᱟᱦᱮᱸᱫ ᱵᱚᱥᱛᱟ ᱢᱩᱞᱩᱠ ᱯᱟᱨᱟᱱᱤᱠ ᱞᱚᱠᱠᱷᱚᱱ ᱴᱩᱰᱩ, ᱢᱩᱞᱩᱠ ᱜᱟᱹᱠᱷᱩᱲᱤᱭᱟᱹ ᱨᱚᱜᱷᱩᱱᱟᱛᱷ ᱦᱮᱢᱵᱨᱚᱢ ᱥᱟᱶᱛᱮ ᱟᱨᱦᱚᱸ ᱮᱢᱟᱱ ᱢᱟᱹᱱᱟᱱ ᱦᱚᱲ ᱠᱚ᱾ ᱛᱮᱦᱮᱧᱟᱜ ᱴᱷᱟᱹᱣᱠᱟᱹ ᱫᱚ ᱛᱟᱦᱮᱸ ᱠᱟᱱᱟ ᱵᱚᱥᱛᱟ ᱵᱞᱚᱠ ᱨᱤᱱ ᱢᱟᱹᱡᱷᱤ ᱯᱟᱨᱜᱟᱱᱟ ᱢᱚᱦᱚᱞ ᱠᱷᱚᱱ ᱟᱹᱞᱤᱧ ᱢᱟᱨᱟᱝ ᱢᱟᱨᱟᱝ ᱜᱚᱢᱠᱮ ᱠᱚᱞᱤᱧ ᱱᱮᱣᱛᱟ ᱞᱮᱫ ᱠᱚᱣᱟ᱾ ᱡᱮᱦᱮᱛᱩ ᱢᱟᱹᱡᱷᱤ ᱯᱟᱨᱜᱟᱱᱟ ᱢᱚᱦᱚᱞ ᱨᱮᱱᱟᱜ ᱱᱚᱣᱟ ᱴᱚᱞᱟ ᱨᱮ ᱫᱤᱥ ᱦᱩᱫᱤᱥ ᱵᱟᱠᱚ ᱵᱟᱲᱟᱭ ᱞᱮᱫ ᱛᱟᱦᱮᱸᱫ, ᱛᱚ ᱚᱱᱟ ᱠᱷᱟᱹᱛᱤᱨ ᱩᱱᱠᱩ ᱞᱤᱧ ᱦᱚᱦᱚᱣᱟᱫ ᱠᱚ ᱛᱟᱦᱮᱸᱫ ᱮᱵᱚᱝ ᱴᱚᱞᱟ ᱨᱤᱱ ᱥᱟᱱᱟᱢ ᱯᱟᱨᱜᱟᱱᱟ ᱠᱚ ᱜᱚᱢᱠᱮ ᱠᱚᱞᱤᱧ ᱫᱩᱯᱲᱩᱵ ᱞᱮᱫ ᱠᱚᱣᱟ᱾ ᱩᱱᱠᱩ ᱠᱚ ᱚᱱᱟ ᱵᱟᱵᱚᱫ ᱞᱤᱧ ᱵᱩᱡᱷᱟᱹᱣ ᱦᱚᱪᱚ ᱠᱮᱫ ᱠᱚᱣᱟ᱾ ᱟᱞᱮ ᱱᱚᱣᱟ ᱠᱷᱟᱹᱛᱤᱨ ᱞᱮ ᱪᱤᱨᱜᱟᱹᱞᱮᱫ ᱠᱚᱣᱟ ᱢᱟᱹᱡᱷᱤ ᱠᱚ ᱛᱮᱦᱮᱧ, ᱟᱵᱚ ᱪᱮᱛᱟᱱ ᱨᱮ ᱡᱟᱦᱟᱸ ᱚᱱᱱᱭᱟᱭ ᱚᱛᱛᱟᱪᱟᱨ ᱦᱩᱭᱩᱜ ᱠᱟᱱᱟ, ᱥᱚᱨᱠᱟᱨ ᱴᱷᱮᱱ ᱟᱹᱰᱤ ᱡᱮᱠᱷᱟ ᱱᱚᱝᱠᱟ ᱫᱟᱹᱵᱤ ᱫᱟᱵᱟ ᱦᱚᱸ ᱫᱚᱦᱚ ᱦᱩᱭᱮᱱ ᱜᱮᱭᱟ, ᱛᱚ ᱩᱱᱠᱩ ᱪᱮᱫ ᱦᱚᱸ ᱟᱵᱚᱣᱟᱜ ᱵᱟᱠᱚ ᱟᱸᱡᱚᱢᱮᱜᱼᱟ᱾ ᱛᱚ ᱚᱱᱮ ᱚᱱᱟ ᱠᱚ ᱡᱟᱸᱜᱮ ᱫᱟᱨᱟᱢ ᱞᱟᱹᱜᱤᱫ ᱛᱮ ᱥᱮ ᱵᱟᱠᱷᱟᱱ ᱚᱱᱟ ᱠᱚ ᱥᱚᱨᱠᱟᱨ ᱥᱟᱞᱟᱜ ᱞᱟᱹᱲᱦᱟᱹᱭ ᱞᱟᱹᱜᱤᱫ ᱛᱮ ᱛᱮᱦᱮᱧ ᱢᱟᱹᱡᱷᱤ ᱠᱚᱞᱮ ᱮᱵᱷᱮᱱᱮᱫ ᱠᱚᱣᱟ ᱥᱮ ᱵᱟᱝᱠᱷᱟᱱ ᱞᱮ ᱵᱮᱨᱮᱫᱮᱫ ᱠᱚᱣᱟᱞᱮ᱾ ᱛᱮᱦᱮᱧ ᱡᱟᱦᱟᱸ ᱟᱵᱚ ᱟᱹᱫᱤᱵᱟᱹᱥᱤ ᱠᱚ ᱡᱟᱹᱛᱤ ᱞᱟᱹᱜᱤᱫ ᱥᱮ ᱵᱟᱠᱷᱟᱱ ᱥᱟᱱᱛᱟᱲ ᱠᱷᱮᱨᱣᱟᱲ ᱠᱚ ᱡᱟᱹᱛᱤ ᱞᱟᱹᱜᱤᱫ ᱛᱮ ᱡᱟᱦᱟᱸ ᱛᱤᱱᱟᱹᱝ ᱫᱟᱹᱵᱤ ᱫᱟᱵᱟ ᱦᱩᱭᱩᱜ ᱠᱟᱱᱟ ᱥᱚᱨᱠᱟᱨ ᱴᱷᱮᱱ, ᱚᱱᱟ ᱵᱟᱭ ᱟᱸᱡᱚᱢᱮᱫ ᱫᱚ, ᱚᱱᱟ ᱵᱟᱭ ᱟᱸᱡᱚᱢᱮᱫ ᱞᱟᱹᱜᱤᱫ ᱛᱮ ᱵᱟᱝ, ᱚᱱᱟ ᱡᱩᱫᱤ ᱵᱟᱭ ᱟᱸᱡᱚᱢᱮᱫ ᱛᱟᱵᱚᱱᱟ ᱠᱷᱟᱱ ᱫᱚ ᱟᱞᱮ ᱱᱚᱣᱟ ᱞᱮ ᱪᱤᱱᱛᱟᱹ ᱟᱠᱟᱫᱼᱟ, ᱫᱟᱨᱟᱭ ᱠᱟᱱ 24 ᱢᱚᱥᱤᱦᱟ ᱤᱞᱮᱠᱥᱚᱱ ᱨᱮᱫᱚ ᱟᱞᱮ ᱴᱚᱞᱟ ᱦᱚᱸ ᱵᱟᱞᱮ ᱵᱚᱞᱚ ᱦᱚᱪᱚ ᱟᱠᱚᱣᱟ ᱱᱩᱠᱩ ᱱᱮᱛᱟ ᱢᱚᱱᱛᱨᱤ ᱠᱚᱦᱚᱸ᱾